ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ, ᱤᱧ ᱜᱮ ᱥᱩᱱᱤᱞ ᱢᱩᱨᱢᱩ, ᱧᱮᱞᱮᱫ ᱛᱟᱦᱮᱱᱟ ᱯᱮ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱞᱤ ᱴᱤᱯᱥ᱾ ᱛᱚ ᱜᱟᱛᱮ, ᱛᱮᱦᱮᱧᱟᱜ ᱵᱷᱤᱰᱤᱭᱳ ᱫᱚ ᱦᱩᱭᱩᱜ ᱠᱟᱱᱟ ᱢᱤᱫᱴᱤᱝ ᱪᱮᱱᱮᱞ ᱨᱮ ᱥᱴᱨᱟᱭᱤᱠ ᱦᱮᱡ ᱟᱠᱟᱱᱟ᱾ ᱛᱚ ᱟᱯᱮ ᱵᱩᱡᱽ ᱫᱟᱲᱮᱭᱟᱜ ᱠᱟᱱ ᱜᱮᱭᱟ ᱯᱮ, ᱛᱚ ᱪᱮᱱᱮᱞ ᱨᱮ ᱥᱴᱨᱟᱭᱤᱠ ᱦᱮᱡ ᱞᱮᱠᱷᱟᱱ ᱪᱮᱫᱠᱟ ᱢᱚᱱᱮ ᱠᱚ ᱟᱹᱲᱤᱥ ᱜᱮ ᱵᱩᱡᱷᱟᱹᱜᱼᱟ ᱥᱮ? ᱮᱢᱱᱤ ᱛᱮ 2020 ᱡᱟᱢᱟᱱᱟ ᱨᱮ ᱱᱟᱣᱟ ᱱᱟᱣᱟ ᱠᱨᱤᱭᱮᱴᱟᱨ ᱠᱚᱜᱮ ᱦᱮᱡ ᱟᱠᱟᱱᱟ ᱠᱚ, ᱱᱚᱝᱠᱟ ᱤᱧ ᱟᱢ ᱞᱮᱠᱟᱱ ᱟᱹᱰᱤ ᱟᱭᱢᱟ ᱠᱨᱤᱭᱮᱴᱟᱨ ᱜᱮ ᱦᱮᱱᱟᱜ ᱠᱚᱣᱟ, ᱤᱧ ᱥᱩᱢᱩᱝ ᱫᱚ ᱵᱟᱝᱟ, ᱱᱚᱝᱠᱟ ᱟᱹᱰᱤ ᱟᱭᱢᱟ 2020 ᱡᱟᱢᱟᱱᱟ ᱨᱮ ᱟᱹᱰᱤ ᱠᱨᱤᱭᱮᱴᱟᱨ ᱦᱮᱡ ᱟᱠᱟᱱᱟ ᱠᱚ᱾ ᱵᱤᱥᱮᱥ ᱠᱟᱛᱮ ᱟᱵᱚ ᱡᱩᱫᱤ ᱥᱟᱱᱛᱟᱞᱤ ᱴᱮᱠᱱᱤᱠᱮᱞ ᱵᱚᱭᱦᱟᱢ ᱧᱮᱞᱮᱭᱟ, ᱩᱱᱤ ᱫᱚ ᱟᱹᱰᱤ ᱢᱟᱲᱟᱝ ᱠᱷᱚᱱ ᱜᱮ ᱵᱷᱤᱰᱤᱭᱳ ᱟᱯᱞᱳᱰ ᱮᱫᱟᱭ᱾ ᱛᱚ ᱟᱵᱚ ᱫᱚ ᱤᱧ ᱟᱢ ᱞᱮᱠᱟᱱ ᱱᱚᱝᱠᱟ ᱟᱨᱚ ᱠᱨᱤᱭᱮᱴᱟᱨ ᱠᱚ ᱢᱮᱱᱟᱜ ᱠᱚᱣᱟ, ᱡᱟᱦᱟᱸᱭ ᱱᱟᱣᱟ ᱱᱤᱭᱩ ᱱᱤᱭᱩ ᱜᱮ ᱦᱮᱡ ᱟᱠᱟᱱᱟ ᱠᱚ, ᱱᱤᱭᱩ ᱱᱤᱭᱩ ᱦᱮᱡ ᱠᱟᱛᱮ ᱤᱭᱩᱴᱩᱵᱽ ᱨᱮ ᱟᱹᱰᱤ ᱞᱚᱜᱚᱱ ᱜᱮ ᱤᱧᱟᱹᱜ ᱪᱮᱱᱮᱞ ᱠᱚ ᱵᱟᱝ ᱜᱨᱳ ᱠᱟᱱᱟ᱾ ᱱᱚᱝᱠᱟ ᱟᱨᱚ ᱟᱭᱢᱟ ᱠᱨᱤᱭᱮᱴᱟᱨ ᱢᱮᱱᱟᱜ ᱠᱚᱣᱟ, ᱩᱱᱠᱩᱣᱟᱜ ᱚᱞᱨᱮᱰᱤ ᱪᱮᱱᱮᱞ 2 ᱢᱟᱥ 3 ᱢᱟᱥ ᱛᱮᱜᱮ ᱪᱮᱱᱮᱞ ᱜᱨᱳ ᱠᱟᱱᱟ᱾ ᱛᱚᱵᱮ ᱡᱟᱦᱟᱸᱭ ᱦᱚᱲᱟᱜ ᱱᱚᱝᱠᱟ ᱪᱮᱱᱮᱞ ᱜᱨᱳ ᱠᱟᱱᱟ ᱟᱨ ᱥᱚᱸᱜᱮ ᱥᱚᱸᱜᱮ ᱪᱮᱱᱮᱞ ᱨᱮ ᱥᱴᱨᱟᱭᱤᱠ ᱦᱚᱸ ᱦᱮᱡ ᱟᱠᱟᱱᱟ, ᱱᱚᱝᱠᱟᱱ ᱦᱚᱲ ᱦᱚᱸ ᱢᱮᱱᱟᱜ ᱠᱚᱣᱟ᱾ ᱵᱤᱥᱮᱥ ᱠᱟᱛᱮ ᱤᱧ ᱨᱮᱱ ᱛᱮᱦᱮᱧᱟᱜ ᱵᱷᱤᱰᱤᱭᱳ ᱡᱟᱦᱟᱸ ᱴᱚᱯᱤᱠ ᱵᱟᱨᱮ ᱛᱤᱧ ᱞᱟᱹᱭᱫᱟ, ᱟᱯᱮ ᱱᱚᱣᱟ ᱛᱷᱟᱢᱵᱱᱮᱞ ᱧᱮᱞ ᱠᱟᱛᱮ ᱜᱮ ᱵᱩᱡᱽ ᱫᱟᱲᱮ ᱠᱟᱫᱟ ᱯᱮ᱾ ᱦᱳᱭ ᱜᱟᱛᱮ ᱠᱚ, ᱤᱧ ᱡᱟᱦᱟᱸ ᱴᱚᱯᱤᱠ ᱵᱟᱨᱮ ᱛᱤᱧ ᱞᱟᱹᱭᱫᱟ, ᱚᱱᱟ ᱫᱚ ᱪᱮᱱᱮᱞ ᱨᱮ ᱢᱤᱫᱴᱤᱝ ᱥᱴᱨᱟᱭᱤᱠ ᱦᱮᱡ ᱟᱠᱟᱱᱟ᱾ ᱟᱯᱮ ᱵᱩᱡᱽ ᱫᱟᱲᱮᱭᱟᱜ ᱠᱟᱱ ᱜᱮᱭᱟ ᱯᱮ ᱪᱮᱱᱮᱞ ᱨᱮ ᱥᱴᱨᱟᱭᱤᱠ ᱦᱮᱡ ᱮᱱᱟ ᱪᱮᱫᱟᱜ? ᱡᱟᱦᱟᱸᱭ ᱦᱚᱲᱟᱜ ᱦᱚᱭᱛᱳ ᱵᱷᱤᱰᱤᱭᱳ ᱠᱚᱯᱤ ᱠᱮᱫᱟ, ᱚᱱᱟ ᱠᱷᱟᱹᱛᱤᱨ ᱛᱮ ᱦᱚᱭᱛᱳ ᱩᱱᱤ ᱵᱷᱤᱰᱤᱭᱳ ᱵᱟᱭ ᱧᱮᱞ ᱥᱚᱡᱷᱮ ᱞᱮᱫ ᱛᱮ ᱟᱡ ᱪᱮᱱᱮᱞ ᱨᱮ ᱥᱴᱨᱟᱭᱤᱠ ᱮᱢᱟᱜ ᱢᱮ᱾ ᱪᱮᱫᱟᱜ ᱢᱟᱥᱮ ᱱᱚᱝᱠᱟᱱ ᱦᱚᱲᱟᱜ ᱢᱚᱱᱮ ᱦᱚᱸ ᱱᱚᱝᱠᱟᱱ ᱜᱮᱭᱟ᱾ ᱪᱮᱫᱟᱜ ᱢᱟᱥᱮ ᱦᱚᱲᱟᱜ ᱢᱚᱱᱮ ᱱᱮᱛᱟᱨ ᱱᱚᱝᱠᱟ ᱟᱠᱟᱱᱟ ᱡᱮ ᱥᱟᱵ ᱢᱮ ᱤᱧ ᱟᱢᱟᱜ ᱵᱷᱤᱰᱤᱭᱳᱧ ᱠᱚᱯᱤᱭᱮᱫᱟ, ᱟᱢᱟᱜ ᱵᱷᱤᱰᱤᱭᱳ ᱨᱮ ᱡᱟᱹᱥᱛᱤ ᱵᱷᱤᱭᱩᱥ ᱦᱤᱡᱩᱜ ᱠᱟᱱᱟ, ᱥᱟᱵ ᱢᱮ ᱟᱢᱟᱜ ᱵᱷᱤᱰᱤᱭᱳ ᱨᱮ ᱵᱷᱟᱹᱜᱤ ᱚᱞᱨᱮᱰᱤ ᱢᱚᱱᱮᱴᱟᱭᱡᱮᱥᱚᱱ ᱦᱩᱭ ᱠᱟᱱᱟ ᱟᱢᱟᱜ ᱪᱮᱱᱮᱞ ᱨᱮ, ᱟᱢᱟᱜ ᱵᱷᱤᱰᱤᱭᱳ ᱨᱮ ᱵᱷᱤᱰᱤᱭᱳ ᱟᱲᱟᱜ ᱥᱚᱸᱜᱮ ᱵᱷᱟᱹᱜᱤ ᱜᱮ ᱵᱷᱤᱭᱩᱥ ᱦᱤᱡᱩᱜ ᱠᱟᱱᱟ, ᱟᱢᱟᱜ ᱵᱷᱤᱰᱤᱭᱳ ᱥᱟᱵ ᱢᱮ ᱢᱤᱫᱴᱤᱝ ᱠᱚᱯᱤ ᱠᱟᱛᱮ ᱤᱧ ᱚᱱᱟ ᱵᱷᱤᱰᱤᱭᱳ ᱵᱷᱟᱹᱜᱤ ᱞᱮᱠᱟ ᱮᱰᱤᱴᱤᱝ ᱠᱟᱛᱮ ᱤᱧ ᱟᱲᱟᱜ ᱠᱟᱫᱟ᱾ ᱟᱲᱟᱜ ᱠᱟᱛᱮ ᱪᱤᱠᱟᱹᱭᱮᱱᱟ, ᱩᱱᱤ ᱦᱚᱲ ᱴᱷᱮᱱ ᱞᱟᱹᱭᱟ ᱥᱮ ᱤᱧᱟᱹᱜ ᱵᱷᱤᱰᱤᱭᱳ ᱦᱟᱛᱟᱣ ᱠᱟᱛᱮ ᱟᱡ ᱵᱷᱤᱰᱤᱭᱳ ᱵᱮᱱᱟᱣᱮᱫᱟ, ᱟᱭᱟᱜ ᱵᱷᱤᱰᱤᱭᱳ ᱨᱮ ᱵᱷᱤᱭᱩᱥ ᱡᱟᱹᱥᱛᱤ ᱦᱤᱡᱩᱜ, ᱤᱧᱟᱹᱜ ᱵᱷᱤᱰᱤᱭᱳ ᱨᱮ ᱠᱚᱢ ᱤᱱᱠᱟᱢ ᱠᱚᱢᱚᱜ ᱛᱤᱧᱟᱹ, ᱟᱭᱟᱜ ᱵᱷᱤᱰᱤᱭᱳ ᱨᱮ ᱡᱟᱹᱥᱛᱤ ᱤᱱᱠᱟᱢᱚᱜ ᱛᱟᱭᱟ, ᱱᱚᱝᱠᱟ ᱢᱳᱴᱢᱟᱴ ᱦᱚᱲᱟᱜ ᱤᱭᱟᱹ ᱠᱚ ᱢᱚᱱᱮ ᱠᱚ᱾ ᱛᱚ ᱜᱟᱛᱮ ᱠᱚ ᱵᱩᱡᱽ ᱫᱟᱲᱮᱭᱟᱜ ᱠᱟᱱᱟ ᱯᱮ, ᱤᱱᱠᱟᱹ ᱢᱚᱱᱮ ᱠᱷᱟᱹᱛᱤᱨ ᱛᱮ ᱟᱫᱚ ᱪᱤᱠᱟᱹᱛᱮ ᱵᱟᱝ ᱤᱧ ᱩᱱᱤ ᱥᱟᱞᱟᱜ, ᱩᱱᱤᱭᱟᱜ ᱪᱮᱱᱮᱞ ᱪᱤᱠᱟᱹᱛᱮ ᱤᱧ ᱥᱟᱞᱟᱜ ᱰᱤᱞᱤᱴ ᱦᱚᱪᱚᱭ ᱫᱤᱧ᱾ ᱛᱚ ᱟᱫᱚ ᱪᱤᱠᱟᱹ ᱠᱮᱫᱟ, ᱢᱤᱫᱴᱤᱝ ᱪᱮᱱᱮᱞ ᱨᱮ ᱥᱴᱨᱟᱭᱤᱠ ᱮᱢᱟᱫᱮᱭᱟ, ᱵᱟᱥ ᱵᱟᱥ ᱦᱩᱭᱱᱟ ᱤᱱᱟᱹ ᱠᱷᱟᱱ ᱛᱮᱜᱮ᱾ ᱛᱚ ᱱᱚᱝᱠᱟ ᱮᱢ ᱠᱟᱛᱮ ᱠᱳᱱᱳ ᱯᱷᱟᱭᱫᱟ ᱵᱟᱭ ᱦᱩᱭᱩᱜᱼᱟ᱾ ᱪᱮᱫᱟᱜ ᱤᱧ ᱞᱟᱹᱭᱫᱟ, ᱧᱮᱞ ᱯᱮ, ᱮᱢᱱᱤ ᱛᱮ ᱟᱵᱚᱣᱟᱜ ᱡᱟᱦᱟᱸ ᱥᱟᱱᱛᱟᱞᱤ ᱞᱮᱝᱜᱩᱭᱮᱡᱽ ᱛᱮ ᱵᱷᱤᱰᱤᱭᱳ ᱠᱟᱛᱮ ᱵᱮᱱᱟᱣ ᱫᱟᱵᱚ, ᱟᱵᱚ ᱛᱤᱱᱟᱹᱜ ᱦᱚᱲᱟᱜ ᱱᱚᱝᱠᱟ ᱪᱮᱱᱮᱞ ᱜᱨᱳ ᱠᱟᱱᱟ ᱥᱮ ᱚᱱᱠᱟ ᱟᱵᱚ ᱮᱢᱱᱤ ᱛᱮ ᱟᱵᱚ ᱡᱷᱚᱛᱚ ᱦᱚᱲ ᱜᱮ ᱨᱮᱸᱜᱮᱡ ᱜᱮᱭᱟ ᱵᱚ᱾ ᱛᱚᱵᱮ ᱢᱟᱱᱮ ᱤᱧ ᱟᱢ ᱱᱚᱝᱠᱟ ᱢᱤᱫ ᱵᱟᱨ ᱦᱚᱲ ᱨᱮᱸᱜᱮᱡ ᱜᱮᱭᱟ ᱠᱚ ᱱᱚᱝᱠᱟ ᱫᱚ ᱵᱟᱝ, ᱟᱵᱚ ᱯᱩᱨᱟᱹ ᱟᱵᱚ ᱥᱳᱥᱟᱭᱴᱤ ᱡᱟᱦᱟᱸ ᱛᱤᱱᱟᱹᱜ ᱜᱮ ᱦᱮᱱᱟᱜ ᱠᱚᱣᱟ, ᱟᱵᱚ ᱯᱨᱟᱭ ᱱᱤᱪᱩ ᱞᱟᱛᱟᱨ ᱞᱮᱵᱮᱞ ᱨᱮᱜᱮ ᱢᱮᱱᱟᱜ ᱵᱚᱱᱟ᱾ ᱚᱱᱟ ᱠᱷᱟᱹᱛᱤᱨ ᱛᱮ ᱟᱵᱚ ᱪᱮᱫᱟᱜ ᱞᱟᱛᱟᱨ ᱨᱮᱜᱮ ᱦᱮᱱᱟᱜ, ᱟᱵᱚ ᱵᱟᱵᱚ ᱰᱮᱵᱷᱞᱚᱯ ᱫᱟᱲᱮᱭᱟᱜ ᱠᱟᱱᱟ ᱵᱚ᱾ ᱚᱱᱮ ᱚᱱᱠᱟ ᱡᱩᱫᱤ ᱠᱚᱨᱟᱭᱟᱢ, ᱥᱟᱵ ᱢᱮ ᱡᱟᱦᱟᱸᱭ ᱤᱧᱟᱹᱜ ᱢᱤᱫᱴᱤᱡ ᱪᱮᱱᱮᱞ ᱨᱮ ᱥᱴᱨᱟᱭᱤᱠ ᱦᱮᱡ ᱮᱱᱟ, ᱪᱮᱱᱮᱞ ᱨᱮ ᱥᱴᱨᱟᱭᱤᱠ ᱦᱮᱡ ᱠᱟᱛᱮ ᱠᱳᱱᱳ ᱯᱷᱟᱭᱫᱟ ᱚᱠᱚᱭ ᱮᱢᱟᱫᱤᱧᱟ, ᱩᱱᱤ ᱠᱳᱱᱳ ᱯᱷᱟᱭᱫᱟ ᱧᱟᱢᱟᱭ ᱠᱤ? ᱠᱳᱱᱳ ᱵᱟᱭ ᱯᱷᱟᱭᱫᱟ ᱧᱟᱢᱟ᱾ ᱮᱢᱱᱤ ᱛᱮ ᱤᱭᱩᱴᱩᱵᱽ ᱠᱷᱚᱱᱟᱜ ᱚᱱᱟ ᱯᱷᱟᱞᱛᱩ ᱤᱱᱠᱟᱢ ᱠᱟᱱᱟ, ᱥᱟᱵ ᱢᱮᱥᱮ ᱯᱷᱟᱞᱛᱩ ᱤᱱᱠᱟᱢ ᱠᱟᱱᱟ ᱦᱚᱸ ᱞᱟᱹᱭ ᱫᱟᱲᱮᱭᱟᱜ ᱟᱢ᱾ ᱪᱮᱫᱟᱜ ᱢᱟᱥᱮ ᱤᱭᱩᱴᱩᱵᱽ ᱠᱷᱚᱱᱟᱜ ᱴᱟᱠᱟ ᱤᱱᱠᱟᱢ ᱠᱟᱛᱮ ᱡᱮ ᱟᱢᱟᱜ ᱫᱤᱱ ᱪᱟᱹᱞᱩᱜ ᱛᱟᱢᱟ ᱚᱱᱠᱟ ᱵᱟᱝ, ᱡᱮᱴᱟ ᱥᱟᱱᱛᱟᱞᱤ ᱴᱮᱠᱱᱤᱠᱮᱞ ᱵᱚᱭᱦᱟ ᱞᱟᱹᱭ ᱠᱮᱫᱟ ᱡᱮ ᱚᱱᱟ ᱫᱚ ᱤᱭᱩᱴᱩᱵᱽ ᱫᱚ ᱦᱩᱭᱩᱜ ᱠᱟᱱᱟ ᱯᱟᱨᱴ ᱴᱟᱭᱤᱢ ᱞᱮᱠᱟ ᱟᱯᱮ ᱠᱚᱨᱟᱣ ᱫᱟᱲᱮᱭᱟᱜᱼᱟ ᱯᱮ᱾ ᱤᱭᱩᱴᱩᱵᱽ ᱡᱚᱫᱤᱱ ᱛᱟᱦᱮᱱᱟ ᱩᱱᱫᱤᱱ ᱠᱟᱹᱢᱤ ᱠᱮᱫᱟ ᱯᱮ, ᱡᱚᱠᱷᱚᱱ ᱤᱭᱩᱴᱩᱵᱽ ᱵᱚᱱᱫᱚᱭᱮᱱᱟ ᱵᱟᱥ ᱪᱮᱱᱮᱞ ᱠᱚᱦᱚᱸ ᱡᱚᱛᱚ ᱪᱟᱵᱟᱭᱮᱱᱟ᱾ ᱛᱚ ᱚᱱᱟ ᱠᱷᱟᱹᱛᱤᱨ ᱛᱮ ᱞᱟᱹᱭ ᱫᱟ ᱚᱱᱠᱟ ᱮᱴᱟᱜ ᱦᱚᱲᱟᱜ, ᱢᱟᱱᱮ ᱮᱴᱟᱜ ᱦᱚᱲ ᱜᱮ ᱥᱴᱨᱟᱭᱤᱠ ᱮᱢ ᱠᱟᱛᱮ ᱠᱳᱱᱳ ᱯᱷᱟᱭᱫᱟ ᱵᱟᱹᱪᱩᱜᱼᱟ᱾ ᱦᱳᱭ ᱮᱢ ᱫᱟᱲᱮᱭᱟᱢ, ᱟᱢ ᱦᱚᱭᱛᱳ ᱵᱟᱝ ᱠᱩᱥᱤᱭᱟᱭ ᱠᱟᱱᱟᱢ ᱮᱢ ᱫᱟᱲᱮᱭᱟᱢ, ᱛᱚᱵᱮ ᱤᱧᱟᱹᱜ ᱯᱟᱦᱴᱟ ᱥᱮᱫ ᱠᱷᱚᱱ ᱟᱢ ᱥᱟᱡᱮᱥᱴ ᱢᱮᱭᱟ ᱞᱟᱝ ᱡᱟᱦᱟᱸᱭ ᱥᱴᱨᱟᱭᱤᱠ ᱮᱢ ᱠᱟᱫᱮᱭᱟ, ᱥᱴᱨᱟᱭᱤᱠ ᱮᱢ ᱠᱟᱛᱮ ᱠᱳᱱᱳ ᱯᱷᱟᱭᱫᱟ ᱵᱟᱹᱪᱩᱜᱼᱟ᱾ ᱛᱚ ᱜᱟᱛᱮ ᱢᱩᱪᱟᱹᱫ ᱨᱮᱫᱚ ᱢᱤᱫᱴᱮᱱ ᱠᱟᱛᱷᱟ ᱜᱮᱧ ᱢᱮᱱᱟ, ᱟᱯᱮ ᱦᱚᱭᱛᱳ ᱵᱟᱲᱟᱭ ᱥᱟᱱᱟ ᱯᱮ ᱡᱮ ᱚᱠᱟ ᱪᱮᱱᱮᱞ ᱦᱩᱭ ᱫᱟᱲᱮᱭᱟᱜᱼᱟ, ᱛᱚ ᱤᱱᱟᱹᱜᱮ ᱟᱸᱡᱚᱢ ᱯᱮ ᱡᱮ ᱚᱱᱟ ᱫᱚ ᱦᱩᱭᱩᱜ ᱠᱟᱱᱟ ᱱᱤᱭᱩᱡᱽ ᱨᱤᱞᱮᱴᱮᱰ ᱪᱮᱱᱮᱞ ᱠᱟᱱᱟ᱾ ᱛᱚ ᱤᱧᱟᱹᱜ ᱪᱮᱱᱮᱞ ᱫᱚ ᱵᱟᱝ ᱠᱟᱱᱟ, ᱚᱱᱟ ᱦᱚᱸᱧ ᱞᱟᱹᱭ ᱫᱟ, ᱤᱧᱟᱹᱜ ᱢᱚᱱᱮ ᱨᱮᱱᱟᱜ ᱠᱟᱛᱷᱟ ᱚᱱᱟ ᱪᱮᱱᱮᱞ ᱚᱱᱟ ᱫᱚ ᱵᱟᱝ ᱠᱟᱱ ᱛᱤᱧᱟᱹ, ᱟᱫᱟᱨᱥ ᱢᱤᱫᱴᱮᱱ ᱪᱮᱱᱮᱞ ᱢᱮᱱᱟᱜᱼᱟ, ᱚᱱᱟ ᱪᱮᱱᱮᱞ ᱨᱮ ᱦᱮᱡ ᱟᱠᱟᱱᱟ᱾ ᱛᱚ ᱦᱟᱹᱱᱤᱭᱟᱜ ᱦᱚᱸ ᱱᱚᱝᱠᱟ ᱱᱤᱭᱩᱡᱽ ᱨᱤᱞᱮᱴᱮᱰ ᱜᱮ, ᱛᱚ ᱵᱷᱤᱰᱤᱭᱳ ᱨᱮᱫᱚ ᱵᱟᱝ ᱤᱧ ᱞᱟᱹᱭ ᱞᱮᱜᱼᱟ᱾ ᱛᱚ ᱡᱟᱦᱟᱸᱭ ᱡᱩᱫᱤ ᱵᱟᱲᱟᱭ ᱥᱟᱱᱟᱭᱮᱫ ᱯᱮᱭᱟ, ᱤᱧ ᱠᱚᱢᱮᱱᱴ ᱟᱱ ᱯᱮ, ᱤᱧ ᱚᱵᱚᱥᱥᱳᱭ ᱟᱯᱮ ᱞᱟᱹᱭ ᱟᱯᱮᱭᱟᱹᱧ᱾ ᱛᱚ ᱛᱮᱦᱮᱧᱟᱜ ᱵᱷᱤᱰᱤᱭᱳ ᱫᱚ ᱤᱱᱟᱹ ᱠᱟᱛᱷᱟ ᱜᱮ ᱞᱟᱹᱭ ᱨᱮᱱᱟᱜ ᱛᱟᱦᱮᱸ ᱠᱟᱱᱟ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱮᱧ ᱮᱱᱰ ᱠᱟᱜ ᱠᱟᱱᱟ᱾ ᱛᱚ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱵᱷᱟᱜᱮ ᱛᱟᱦᱮᱱ ᱯᱮ, ᱱᱟᱯᱟᱭ ᱛᱟᱦᱮᱱ ᱯᱮ, ᱡᱚᱦᱟᱨ ᱜᱮ ᱥᱟᱱᱟᱢ ᱤᱭᱩᱴᱩᱵᱽ ᱜᱟᱛᱮ᱾